ᱥᱟᱨᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮ ᱡᱟᱹᱱᱤᱡ ᱠᱷᱟᱱ ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱚᱠᱚᱭᱮ ᱵᱤᱪᱟᱹᱨᱟ ᱚᱠᱟᱴᱟᱜ ᱫᱚ ᱟᱥᱚᱞ, ᱚᱠᱟᱴᱟᱜ ᱫᱚ ᱱᱚᱠᱚᱞ? ᱯᱟᱨᱜᱟᱱᱟ ᱢᱚᱦᱚᱞ᱾ ᱥᱟᱸᱜᱮ ᱫᱟᱹᱵᱤᱭᱟᱱ ᱛᱮ ᱨᱟᱱᱤᱜᱚᱸᱡᱽ ᱵᱤᱰᱤᱳ ᱰᱮᱯᱩᱴᱮᱥᱚᱱ ᱟᱹᱫᱤᱵᱟᱹᱥᱤ ᱵᱤᱠᱟᱥ ᱠᱚᱢᱤᱴᱤᱭᱟᱜ᱾ ᱡᱷᱟᱲᱜᱨᱟᱢ ᱡᱮᱞᱟ ᱨᱮᱱᱟᱜ ᱟᱭᱢᱟ ᱵᱞᱚᱠ ᱠᱚᱨᱮ ᱯᱟᱨᱜᱟᱱᱟ ᱢᱚᱦᱚᱞᱟᱜ ᱫᱟᱹᱵᱤ ᱥᱟᱠᱟᱢ ᱪᱟᱞ ᱵᱤᱰᱤᱳ ᱴᱷᱮᱱ᱾ ᱯᱩᱨᱵᱚ ᱵᱚᱨᱫᱷᱚᱢᱟᱱ ᱥᱤᱠᱟᱴᱤ ᱨᱮᱱ ᱞᱟᱞᱢᱳᱦᱚᱱ ᱢᱩᱨᱢᱩ ᱩᱱᱩᱭᱦᱟᱹᱨ ᱟᱨ ᱯᱨᱚᱛᱤᱵᱟᱫ ᱥᱚᱵᱷᱟ᱾ ᱫᱟᱜ ᱡᱟᱹᱯᱩᱫ ᱠᱷᱟᱹᱛᱤᱨ ᱵᱟᱨᱭᱟ ᱟᱹᱫᱤᱵᱟᱹᱥᱤ ᱥᱟᱱᱛᱟᱞ ᱚᱲᱟᱜ ᱨᱟᱹᱯᱩᱫ ᱵᱷᱤᱸᱫᱟᱹᱲᱮᱱᱟ ᱠᱩᱪᱞᱟᱹᱜᱷᱟᱹᱴᱤ ᱟᱛᱳ ᱨᱮ᱾ ᱚᱠᱚᱭ ᱫᱚ ᱟᱥᱚᱞ, ᱚᱠᱚᱭ ᱫᱚ ᱱᱚᱠᱚᱞ? ᱥᱟᱶᱛᱟ ᱠᱮᱴᱮᱡ, ᱥᱟᱶᱛᱟ ᱛᱚᱨᱟᱣ ᱞᱟᱹᱜᱤᱫ ᱥᱮ ᱱᱤᱡᱮᱨᱟᱜ ᱥᱟᱨᱛᱷᱚ ᱥᱤᱫᱽᱫᱷᱤ ᱞᱟᱹᱜᱤᱫ? ᱨᱟᱡᱽᱟᱹᱨᱤ ᱟᱠᱷᱮᱨ ᱜᱩᱪᱷᱟᱹᱣ ᱞᱟᱹᱜᱤᱫ ᱛᱤᱥ ᱚᱠᱛᱚ ᱨᱮᱱᱟᱜ ᱠᱟᱨᱵᱟᱨᱤ? ᱱᱚᱝᱠᱟᱱ ᱥᱟᱭ ᱥᱟᱭ ᱦᱚᱲᱟᱜ ᱠᱩᱠᱞᱤ ᱜᱩᱨᱞᱟᱹᱜᱼᱟ ᱦᱚᱭ ᱨᱮ, ᱥᱮᱨᱢᱟ ᱨᱮ᱾ ᱯᱟᱨᱜᱟᱱᱟ ᱢᱚᱦᱚᱞ ᱵᱟᱨ ᱦᱟᱹᱴᱤᱧ ᱟᱠᱟᱱᱟ᱾ ᱯᱚᱥᱪᱤᱢ ᱵᱟᱝᱞᱟ ᱨᱮ ᱵᱟᱱᱟᱨ ᱦᱟᱹᱴᱤᱧ ᱜᱮᱠᱤᱱ ᱢᱮᱢᱮᱱ ᱠᱟᱱᱟ, ᱟᱞᱮ ᱜᱮ ᱟᱥᱚᱞ, ᱩᱱᱠᱩ ᱫᱚ ᱱᱚᱠᱚᱞ᱾ ᱵᱟᱨ ᱦᱟᱹᱴᱤᱧ ᱯᱟᱨᱜᱟᱱᱟ ᱢᱚᱦᱚᱞ, ᱢᱤᱫ ᱫᱚ ᱵᱟᱫᱚᱞ ᱜᱳᱥᱴᱤ ᱟᱨ ᱢᱤᱫ ᱫᱚ ᱨᱚᱵᱤᱱ ᱜᱳᱥᱴᱤ᱾ ᱵᱟᱫᱚᱞ ᱜᱳᱥᱴᱤ ᱠᱚ ᱢᱮᱢᱮᱱ ᱠᱟᱱᱟ, ᱯᱚᱥᱪᱤᱢ ᱵᱚᱝᱜᱚ ᱨᱮ ᱟᱹᱫᱤᱵᱟᱹᱥᱤ ᱴᱚᱴᱷᱟ ᱨᱮ ᱯᱚᱧᱪᱚᱢ ᱛᱚᱯᱥᱤᱞ ᱞᱟᱹᱜᱩ ᱦᱩᱭᱩᱜᱼᱟ᱾ ᱚᱱᱛᱮ ᱨᱚᱵᱤᱱ ᱜᱳᱥᱴᱤ ᱠᱚᱠᱚ ᱢᱮᱢᱮᱱ ᱠᱟᱱᱟ, ᱯᱚᱥᱪᱤᱢ ᱵᱚᱝᱜᱚ ᱥᱚᱨᱠᱟᱨ ᱡᱟᱦᱟᱸ ᱞᱮᱠᱟᱭ ᱠᱟᱹᱢᱤᱭᱮᱫᱟ, ᱱᱤᱛ ᱜᱮ ᱯᱚᱧᱪᱚᱢ ᱛᱚᱯᱥᱤᱞ ᱨᱮᱱᱟᱜ ᱞᱟᱹᱠᱛᱤ ᱵᱟᱹᱱᱩᱜ ᱟᱠᱟᱫᱟ᱾ ᱵᱟᱫᱚᱞ ᱜᱚᱢᱠᱮᱭ ᱢᱮᱱ ᱮᱫᱟ, ᱯᱚᱧᱪᱚᱢ ᱛᱚᱯᱥᱤᱞ ᱥᱟᱶ ᱟᱭᱢᱟ ᱞᱮᱠᱟᱱ ᱫᱟᱹᱵᱤ ᱟᱛᱮ ᱢᱚᱦᱚᱞᱟᱜ ᱠᱟᱹᱢᱤ ᱦᱚᱨᱟ ᱮᱛᱚᱦᱚᱵ ᱟᱠᱟᱱᱟ᱾ ᱯᱟᱨᱜᱟᱱᱟ ᱢᱚᱦᱚᱞ ᱫᱚ ᱢᱤᱫᱴᱟᱝ ᱜᱮᱭᱟ, ᱚᱱᱟ ᱨᱮᱱᱟᱜ ᱫᱚ ᱡᱩᱫᱟᱹᱛᱮ ᱜᱳᱥᱴᱤ ᱢᱮᱱᱛᱮ ᱪᱮᱫ ᱦᱚᱸ ᱵᱟᱹᱱᱩᱜᱼᱟ᱾ ᱡᱟᱦᱟᱸᱭ ᱠᱚ ᱱᱚᱝᱠᱟᱱ ᱢᱮᱢᱮᱱ ᱠᱟᱱᱟ, ᱩᱱᱠᱩ ᱞᱟᱦᱟ ᱛᱮᱜᱮ ᱢᱚᱦᱚᱞ ᱠᱷᱚᱱ ᱩᱰᱩᱝ ᱦᱩᱭ ᱟᱠᱟᱱᱟ᱾ ᱱᱚᱛᱮ ᱩᱞᱴᱟᱹ ᱥᱮᱫ ᱨᱚᱵᱤᱱ ᱜᱚᱢᱠᱮᱭ ᱫᱟᱹᱵᱤ ᱟᱠᱟᱫᱟ, ᱢᱚᱦᱚᱞ ᱨᱮᱱᱟᱜ ᱠᱮᱱᱫᱨᱤᱭᱚ ᱠᱚᱢᱤᱴᱤ ᱯᱩᱱ ᱦᱚᱲ ᱨᱟᱹᱥᱤᱭᱟᱹ ᱢᱩᱫᱽᱨᱮ ᱨᱟᱢᱪᱚᱸᱫᱽᱨᱚ ᱢᱩᱨᱢᱩ ᱩᱰᱩᱝ ᱠᱟᱛᱮ ᱵᱟᱫᱚᱞ ᱵᱟᱹᱵᱩ ᱛᱟᱠᱚ ᱥᱟᱶ ᱚᱱᱟ ᱢᱚᱦᱚᱞ ᱨᱮᱜᱮ ᱡᱩᱫᱟᱹᱛᱮ ᱠᱚᱢᱤᱴᱤ ᱛᱮᱭᱟᱨ ᱟᱠᱟᱫᱟᱭ᱾ ᱟᱥᱚᱞ ᱫᱚ ᱟᱞᱮ ᱜᱮ᱾ ᱩᱱᱠᱩᱣᱟᱜ ᱫᱟᱹᱵᱤ ᱤᱫᱤ ᱠᱟᱛᱮ ᱵᱟᱰᱟᱭ ᱵᱟᱹᱱᱩᱜᱼᱟ, ᱛᱚᱵᱮ ᱯᱚᱥᱪᱤᱢ ᱛᱚᱯᱥᱤᱞ ᱞᱟᱹᱜᱩ ᱤᱫᱤ ᱠᱟᱛᱮ ᱪᱤᱱᱛᱟᱹ ᱵᱷᱟᱵᱽᱱᱟ ᱨᱮᱱᱟᱜ ᱞᱟᱹᱠᱛᱤ ᱢᱮᱱᱟᱜᱼᱟ᱾ ᱵᱟᱨ ᱦᱚᱲ, ᱵᱟᱨ ᱥᱮᱱ ᱦᱚᱨ, ᱟᱨ ᱱᱚᱣᱟ ᱛᱟᱱᱟᱝ ᱢᱮᱱᱟᱜ ᱨᱟᱡᱽᱟᱹᱨᱤ ᱵᱷᱤᱛ ᱯᱤᱸᱰᱟᱹ ᱠᱮᱴᱮᱡ ᱨᱮᱱᱟᱜ ᱠᱚᱣᱥᱚᱞ᱾ ᱨᱚᱵᱤᱱ ᱜᱳᱥᱴᱷᱤ ᱞᱮᱛᱟᱲ ᱜᱮ ᱯᱚᱱᱚᱛ ᱥᱚᱨᱠᱟᱨ ᱪᱮᱛᱟᱱ ᱱᱚᱨᱚᱢ ᱢᱚᱱᱳᱵᱷᱟᱵ ᱩᱫᱩᱜ ᱠᱟᱛᱮ ᱪᱟᱞᱟᱜ ᱠᱟᱱᱟᱭ᱾ ᱢᱮᱱᱠᱷᱟᱱ ᱨᱚᱵᱤᱱ ᱛᱟᱠᱚ ᱵᱮᱠᱟᱭᱫᱟᱭ ᱜᱤᱰᱤ ᱞᱟᱹᱜᱤᱫ ᱯᱚᱧᱪᱚᱢ ᱛᱚᱯᱥᱤᱞ ᱨᱮᱱᱟᱜ ᱫᱟᱹᱵᱤ ᱛᱮ ᱟᱣᱟᱡᱽ ᱠᱚ ᱨᱟᱠᱟᱵ ᱟᱠᱟᱫᱟ᱾ ᱥᱟᱱᱛᱟᱲ ᱥᱟᱶᱛᱟ ᱨᱮ ᱢᱤᱫ ᱠᱟᱛᱷᱟ ᱱᱤᱛ ᱦᱚᱸ ᱟᱸᱡᱚᱢᱚᱜ ᱜᱮᱭᱟ, ᱥᱤᱠᱠᱷᱤᱛᱚ ᱦᱚᱲ ᱜᱮ ᱥᱟᱱᱛᱟᱲ ᱥᱚᱢᱟᱡᱽ ᱫᱚᱠᱚ ᱰᱩᱵᱩᱡ ᱮᱫᱟ᱾ ᱟᱨ ᱚᱱᱠᱟ ᱜᱮ ᱢᱚᱦᱚᱞ ᱨᱮᱱ ᱟᱹᱭᱩᱨ ᱛᱮᱱ ᱠᱚᱜᱮ ᱢᱚᱦᱚᱞ ᱫᱚᱠᱚ ᱦᱟᱹᱴᱤᱧ ᱮᱫᱟ, ᱨᱟᱹᱯᱩᱫ ᱮᱫᱟ᱾ ᱟᱨ ᱥᱟᱶᱛᱟ ᱢᱟᱹᱱᱢᱤ ᱠᱚ ᱛᱟᱨᱟᱞ ᱵᱟᱥᱟᱞᱮᱫ ᱠᱚᱣᱟ, ᱛᱟᱯᱟᱢ ᱠᱷᱟᱹᱯᱟᱹᱨᱤ ᱦᱚᱪᱚᱭᱮᱫ ᱠᱚᱣᱟ᱾ ᱟᱨ ᱟᱹᱭᱩᱨ ᱛᱮᱱ ᱠᱚ ᱨᱟᱡᱽᱟᱹᱨᱤ ᱵᱷᱤᱛ ᱠᱚ ᱠᱮᱴᱮᱡᱮᱫ ᱛᱟᱠᱚᱣᱟ᱾ ᱚᱠᱚᱭ ᱵᱚᱱ ᱥᱚᱱᱛᱚᱨ ᱢᱟᱲᱟᱝ, ᱟᱹᱭᱩᱨ ᱛᱮᱱ ᱠᱚ ᱥᱮ ᱥᱟᱶᱛᱟ ᱨᱮᱱ ᱥᱟᱫᱷᱟᱨᱚᱱ ᱦᱚᱲ? ᱯᱚᱥᱪᱤᱢ ᱵᱚᱨᱫᱷᱚᱢᱟᱱ ᱨᱮᱱᱟᱜ ᱨᱟᱱᱤᱜᱚᱸᱡᱽ ᱵᱞᱚᱠ ᱨᱮᱱᱟᱜ ᱟᱹᱫᱤᱵᱟᱹᱥᱤ ᱥᱟᱱᱛᱟᱞ ᱠᱚᱣᱟᱜ ᱪᱟᱥ ᱡᱚᱢᱤ, ᱚᱲᱟᱜ ᱡᱟᱭᱜᱟ, ᱡᱟᱦᱮᱨ ᱛᱷᱟᱱ ᱠᱚᱨᱮᱱᱟᱜ ᱯᱟᱴᱴᱟ ᱞᱟᱹᱜᱤᱫ ᱠᱚ ᱡᱚᱢᱟ ᱟᱠᱟᱫ ᱞᱚᱜᱚᱱ ᱯᱟᱴᱴᱟ ᱮᱢᱟ ᱠᱚᱨᱮᱱᱟᱜ ᱠᱟᱹᱢᱤ ᱦᱚᱨᱟ ᱮᱦᱚᱵ ᱦᱩᱭᱩᱜᱼᱟ᱾ ᱟᱹᱫᱤᱵᱟᱹᱥᱤ ᱠᱚ ᱫᱟᱜ, ᱵᱤᱨ, ᱡᱩᱢᱤ, ᱦᱟᱥᱟ ᱞᱟᱜᱟ ᱵᱟᱝ ᱜᱟᱱᱚᱜᱼᱟ ᱟᱨ ᱚᱫᱷᱤᱠᱟᱨ ᱥᱟᱦᱟ ᱵᱟᱝ ᱜᱟᱱᱚᱜᱼᱟ᱾ ᱵᱷᱩᱣᱟᱹ ST certificate ᱵᱟᱹᱛᱤᱞ ᱞᱚᱜᱚᱱ ᱵᱟᱹᱛᱤᱞ ᱦᱩᱭᱩᱜᱼᱟ ᱟᱨ ᱵᱷᱩᱣᱟᱹ ST certificate ᱮᱢᱚᱜ ᱠᱟᱱ ᱟᱨ ᱱᱟᱣᱟ ᱛᱮ ST certificate ᱦᱩᱭ ᱦᱚᱪᱚᱭ ᱞᱟᱹᱜᱤᱫ ᱡᱚᱢᱟ ᱟᱠᱟᱫ ᱟᱵᱮᱫᱚᱱ ᱵᱟᱹᱛᱤᱞ ᱟᱨ ᱠᱚᱨᱰᱟ ᱵᱮᱵᱚᱥᱛᱟ ᱦᱟᱛᱟᱣ ᱦᱩᱭᱩᱜᱼᱟ᱾ ᱥᱟᱱᱛᱟᱞ ᱥᱚᱢᱟᱡᱽ ᱨᱮ ᱢᱟᱹᱡᱷᱤ ᱵᱟᱵᱟ ᱠᱚᱣᱟᱜ ᱵᱷᱟᱛᱟ ᱞᱚᱜᱚᱱ ᱪᱟᱹᱞᱩᱜ ᱢᱟ᱾ ᱟᱹᱫᱤᱵᱟᱹᱥᱤ ᱥᱟᱱᱛᱟᱞ ᱟᱛᱳ ᱨᱮ ᱥᱚᱨᱠᱟᱨᱤ ᱠᱷᱚᱨᱚᱪ ᱛᱮ ᱡᱟᱦᱮᱨ ᱛᱷᱟᱱ, ᱢᱟᱹᱡᱷᱤ ᱛᱷᱟᱱ ᱞᱚᱜᱚᱱ ᱵᱮᱱᱟᱣ ᱦᱩᱭᱩᱜᱼᱟ᱾ ᱱᱚᱝᱠᱟᱱ ᱫᱟᱹᱵᱤ ᱠᱚ ᱟᱛᱮᱫ ᱪᱟᱞᱟᱣᱮᱱ 30 ᱡᱩᱞᱟᱭ 2021 ᱟᱹᱫᱤᱵᱟᱹᱥᱤ ᱵᱤᱠᱟᱥ ᱠᱚᱢᱤᱴᱤ ᱨᱟᱱᱤᱜᱚᱸᱡᱽ ᱯᱚᱥᱪᱤᱢ ᱵᱚᱨᱫᱷᱚᱢᱟᱱ ᱯᱟᱦᱴᱟ ᱠᱷᱚᱱ 104 ᱜᱚᱴᱟᱝ ᱫᱟᱹᱵᱤ ᱟᱛᱮᱫ ᱨᱟᱱᱤᱜᱚᱸᱡᱽ ᱵᱞᱚᱠ ᱨᱮᱱ BDO ᱴᱷᱮᱱ ᱰᱮᱯᱩᱴᱮᱥᱚᱱ ᱮᱢ ᱦᱩᱭᱮᱱᱟ᱾ BDO ᱥᱟᱦᱮᱵᱽ ᱵᱟᱭ ᱛᱟᱦᱮᱸ ᱞᱮᱱᱛᱮ ᱡᱚᱭᱮᱱᱴ BDOᱭ ᱟᱛᱟᱝ ᱠᱮᱫᱟ ᱫᱟᱹᱵᱤ ᱥᱟᱛᱟᱢ᱾ ᱟᱨᱦᱚᱸ ᱫᱟᱹᱵᱤ ᱛᱟᱦᱮᱸ ᱠᱟᱱᱟ, ᱵᱮᱞᱤᱭᱟᱹᱵᱟᱛᱷᱟ ᱛᱤᱞᱠᱟᱹ ᱢᱩᱨᱢᱩ ᱪᱚᱠ, ᱚᱢᱚᱨ ᱥᱚᱦᱤᱫ ᱛᱤᱞᱠᱟᱹ ᱢᱩᱨᱢᱩᱣᱟᱜ ᱢᱩᱴᱷᱟᱹᱱ ᱨᱮᱱᱟᱜ ᱨᱮᱞᱤᱝ ᱥᱚᱨᱠᱟᱨᱤ ᱜᱚᱲᱚ ᱥᱚᱯᱚᱦᱚᱫ ᱛᱮ ᱪᱟᱞᱟᱣᱮᱱ 12 ᱯᱷᱮᱵᱽᱨᱩᱣᱟᱨᱤ 2021 ᱢᱟᱹᱦᱤᱛ ᱦᱤᱞᱚᱜ ᱨᱟᱹᱯᱩᱫ ᱦᱩᱭ ᱟᱠᱟᱱᱟ᱾ ᱢᱮᱱᱠᱷᱟᱱ ᱱᱤᱛ ᱦᱟᱹᱵᱤᱡ ᱛᱮ ᱡᱩᱛ ᱨᱩᱣᱟᱹᱲ ᱞᱟᱹᱜᱤᱫ ᱠᱟᱹᱢᱤ ᱦᱚᱨᱟ ᱜᱮ ᱵᱟᱝ ᱮᱦᱚᱵ ᱟᱠᱟᱱᱟ᱾ ᱞᱚᱜᱚᱱ ᱜᱮ ᱨᱟᱹᱯᱩᱫ ᱟᱠᱟᱱ ᱨᱮᱞᱤᱝ ᱵᱮᱱᱟᱣ ᱨᱮᱱᱟᱜ ᱠᱟᱹᱢᱤ ᱮᱛᱚᱦᱚᱵ ᱠᱟᱛᱮ ᱥᱟᱹᱛ ᱦᱩᱭᱩᱜᱼᱟ᱾ ᱥᱮᱴᱮᱨ ᱠᱚ ᱛᱟᱦᱮᱸ ᱠᱟᱱᱟ ᱵᱤᱡᱚᱭ ᱢᱩᱨᱢᱩ, ᱡᱚᱜᱚᱫᱤᱥ ᱠᱤᱥᱠᱩ, ᱠᱟᱨᱛᱤᱠ ᱴᱩᱰᱩ, ᱡᱤᱵᱚᱱ ᱥᱚᱨᱮᱱ ᱟᱨᱦᱚᱸ ᱟᱹᱰᱤ ᱟᱭᱢᱟ ᱮᱞᱟᱠᱟ ᱨᱮᱱ ᱟᱹᱫᱤᱵᱟᱹᱥᱤ ᱥᱟᱱᱛᱟᱞ ᱵᱚᱭᱦᱟ ᱠᱚ᱾ ᱛᱤᱦᱤᱧ ᱡᱟᱦᱟᱸ BDO office ᱨᱮ ᱰᱮᱯᱩᱴᱮᱥᱚᱱ ᱮᱢ ᱦᱩᱭᱱᱟ, ᱚᱱᱟ ᱫᱚ ᱪᱮᱫ ᱵᱟᱠᱷᱨᱟ ᱛᱮᱯᱮ ᱮᱢ ᱠᱮᱫᱟ? ᱛᱤᱦᱤᱧ ᱱᱚᱣᱟ ᱟᱞᱮ ᱟᱹᱫᱤᱵᱟᱹᱥᱤ ᱵᱤᱠᱟᱥ ᱠᱚᱢᱤᱴᱤ ᱠᱷᱚᱱ BDO office ᱨᱮ ᱰᱮᱯᱩᱴᱮᱥᱚᱱ ᱞᱮ ᱮᱢ ᱠᱮᱫᱟ᱾ ᱚᱱᱟ ᱨᱮᱱᱟᱜ ᱟᱭᱢᱟ ᱩᱛᱟᱹᱨ ᱠᱟᱹᱢᱤ ᱦᱚᱨᱟ ᱢᱮᱱᱟᱜᱼᱟ᱾ ᱡᱟᱦᱟᱸ ᱠᱟᱹᱢᱤ ᱦᱚᱨᱟ ᱫᱚ ᱵᱤᱰᱤᱳ ᱚᱯᱷᱤᱥ ᱛᱟᱞᱟᱛᱮ ᱩᱰᱩᱠᱚᱜᱼᱟ, ᱚᱱᱟ ᱵᱟᱠᱷᱨᱟ ᱛᱮᱜᱮ ᱰᱮᱯᱩᱴᱮᱥᱚᱱ ᱮᱢ ᱞᱮᱫᱟ᱾ ᱟᱭᱢᱟ ᱩᱛᱟᱹᱨ ᱠᱟᱹᱢᱤ ᱦᱚᱨᱟ ᱢᱚᱫᱽᱫᱷᱮ ᱨᱮ ᱠᱤᱪᱷᱩ ᱠᱟᱹᱢᱤ ᱦᱚᱨᱟ ᱨᱮᱱᱟᱜ ᱠᱟᱛᱷᱟᱧ ᱞᱟᱹᱭᱫᱟ᱾ ᱡᱮᱢᱚᱱ ᱟᱵᱚ ᱟᱹᱫᱤᱵᱟᱹᱥᱤ ᱠᱚᱣᱟᱜ ᱢᱟᱹᱡᱷᱤ ᱵᱟᱵᱟᱣᱟᱜ ᱡᱟᱦᱟᱸ ᱵᱷᱟᱛᱟ ᱠᱟᱱᱟ, ᱯᱩᱨᱳᱦᱤᱛ ᱵᱷᱟᱛᱟ, ᱵᱟঙᱟᱞᱤ ᱠᱚ ᱧᱟᱢ ᱮᱫᱟ, ᱮᱴᱟᱜ ᱠᱟᱥᱴ ᱨᱮᱱ᱾ ᱟᱵᱚ ᱥᱟᱱᱛᱟᱲᱤᱭᱟᱜ ᱫᱚ ᱡᱟᱦᱮᱨ ᱛᱷᱟᱱ ᱨᱮ ᱡᱟᱦᱟᱸ ᱵᱚᱸᱜᱟᱣᱟᱜ ᱢᱟᱹᱡᱷᱤ ᱵᱟᱵᱟ ᱵᱷᱟᱛᱟ, ᱱᱟᱭᱠᱮ ᱵᱷᱟᱛᱟ, ᱚᱱᱟ ᱠᱚ ᱵᱷᱟᱛᱟ ᱡᱟᱛᱮ ᱥᱚᱵ ᱦᱚᱲ ᱠᱚ ᱧᱟᱢ, ᱚᱱᱟ ᱨᱮᱱᱟᱜ ᱡᱟᱛᱮ ᱵᱮᱵᱚᱥᱛᱷᱟ ᱵᱤᱰᱤᱳ ᱦᱟᱛᱟᱣ, ᱚᱱᱟ ᱱᱤᱭᱮ ᱢᱤᱫᱴᱮᱱ ᱠᱟᱛᱷᱟ ᱢᱮᱱ ᱦᱩᱭᱱᱟ᱾ ᱟᱨᱚ ᱢᱮᱱ ᱦᱩᱭᱱᱟ ᱡᱮ ᱟᱵᱚ ᱥᱟᱱᱛᱟᱲ ᱠᱚᱣᱟᱜ ᱡᱩᱢᱤ ᱡᱟᱭᱜᱟ ᱠᱚ ᱮᱴᱟᱜ ᱡᱟᱹᱛᱤ ᱠᱚ ᱥᱮ ᱪᱷᱟᱹᱛᱤᱠ ᱠᱚ ᱟᱵᱚ ᱥᱟᱱᱛᱟᱲ ᱠᱚ ᱵᱟᱝ ᱵᱟᱲᱟᱭ ᱦᱚᱪᱚ ᱠᱟᱛᱮ ᱡᱟᱭᱜᱟ ᱡᱩᱢᱤ ᱠᱚ ᱦᱟᱢᱮᱴᱮᱫ ᱛᱟᱵᱚᱱᱟ, ᱚᱛᱷᱚᱪᱚ ᱟᱵᱚ ᱦᱚᱲᱟᱜ ᱠᱳᱱᱳ ᱢᱟᱱᱮ ᱠᱷᱚᱵᱚᱨ ᱜᱮ ᱵᱟᱵᱚᱱ ᱵᱩᱡᱽ ᱫᱟᱲᱮᱭᱟᱜ ᱠᱟᱱᱟ᱾ ᱪᱮᱫᱟᱜ ᱥᱮ ᱠᱟᱜᱚᱡᱽ ᱯᱚᱛᱨᱚ ᱵᱮᱯᱟᱨ ᱨᱮᱫᱚ ᱟᱵᱚ ᱥᱟᱱᱛᱟᱲ ᱫᱚ ᱮᱠᱴᱩ ᱵᱚᱱ ᱞᱮᱲᱟ ᱧᱚᱜ ᱜᱮᱭᱟ᱾ ᱚᱱᱟ ᱠᱚ ᱡᱟᱛᱮ ᱵᱟᱝ ᱦᱩᱭᱩᱜ, ᱚᱱᱟ ᱠᱚ ᱵᱮᱯᱟᱨ ᱛᱮᱦᱚᱸ ᱵᱤᱰᱤᱳ ᱚᱯᱷᱤᱥ ᱥᱟᱛᱮ ᱠᱟᱛᱷᱟ ᱦᱩᱭᱱᱟ᱾ ᱵᱤᱰᱤᱳ ᱥᱟᱦᱮᱵᱽ ᱯᱨᱚᱛᱤᱥᱨᱩᱛᱤᱭ ᱮᱢ ᱠᱮᱫᱟ ᱡᱮ ᱦᱮᱸ, ᱱᱚᱣᱟ ᱵᱮᱯᱟᱨ ᱛᱮᱦᱚᱸ ᱠᱤᱪᱷᱩᱭ ᱠᱟᱹᱢᱤᱭᱟ᱾ ᱚᱱᱟ ᱥᱟᱶ ᱥᱟᱶᱛᱮ ᱟᱵᱚᱣᱟᱜ ᱡᱟᱦᱮᱨ ᱛᱷᱟᱱ, ᱢᱟᱹᱡᱷᱤ ᱛᱷᱟᱱ, ᱚᱱᱟ ᱠᱚ ᱨᱮᱱᱟᱜ ᱯᱟᱴᱴᱟ ᱡᱚᱢᱤ ᱠᱚ, ᱚᱱᱟ ᱠᱚᱦᱚᱸ ᱜᱷᱮᱨᱟᱣ ᱵᱚᱱᱟᱭ ᱥᱮ ᱱᱤᱥᱪᱤᱛ ᱢᱤᱫᱴᱮᱱ ᱯᱟᱴᱴᱟᱭ ᱮᱢᱟ ᱵᱚᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱷᱟᱲᱜᱨᱟᱢ ᱡᱮᱞᱟ ᱠᱩᱢᱩᱴᱟᱜ ᱥᱟᱹᱦᱤᱡᱩᱦᱤ ᱛᱮ 30 ᱡᱩᱞᱟᱭ ᱡᱟᱹᱨᱩᱢ ᱢᱟᱦᱟ ᱯᱩᱱᱤᱭᱟᱹ ᱵᱞᱚᱠ ᱨᱮ ᱯᱟᱨᱜᱟᱱᱟ ᱢᱚᱦᱚᱞ ᱫᱟᱹᱵᱤ ᱥᱟᱠᱟᱢ ᱵᱤᱰᱤᱳ ᱠᱚ ᱪᱟᱞᱟᱫ ᱠᱚᱣᱟ᱾ ᱜᱳᱯᱤᱵᱚᱞᱞᱚᱵᱷᱯᱩᱨ 1, ᱜᱳᱯᱤᱵᱚᱞᱞᱚᱵᱷᱯᱩᱨ 2, ᱡᱟᱢᱵᱚᱱᱤ ᱵᱞᱚᱠ ᱟᱨ ᱵᱤᱱᱯᱩᱨ 2 ᱱᱚᱢᱵᱚᱨ ᱵᱞᱚᱠ, ᱱᱚᱣᱟ ᱯᱩᱱᱤᱭᱟᱹ ᱵᱞᱚᱠ ᱨᱮ ᱫᱟᱹᱵᱤ ᱥᱟᱠᱟᱢ ᱠᱚ ᱮᱢ ᱠᱮᱫᱟ᱾ ᱟᱨ ᱯᱩᱱᱤᱭᱟᱹ ᱵᱞᱚᱠ ᱨᱮᱫᱚ ᱫᱟᱜ ᱡᱟᱹᱲᱤ ᱠᱷᱟᱹᱛᱤᱨ ᱫᱟᱹᱵᱤ ᱥᱟᱠᱟᱢ ᱮᱢ ᱛᱷᱩᱠᱩᱢ ᱛᱟᱦᱮᱸᱭᱮᱱᱟ᱾ ᱫᱟᱨᱟᱭ ᱠᱟᱱ ᱤᱝᱨᱮᱡᱤ ᱟᱜᱚᱥᱴ ᱯᱳᱭᱞᱳ ᱦᱟᱯᱛᱟ ᱢᱩᱫᱽᱨᱮ ᱵᱟᱹᱠᱤ ᱵᱤᱰᱤᱳ ᱠᱚ ᱫᱟᱹᱵᱤ ᱥᱟᱠᱟᱢ ᱪᱟᱞ ᱟᱠᱚ ᱦᱩᱭᱩᱜᱼᱟ ᱢᱮᱱᱛᱮ ᱵᱟᱲᱟᱭ ᱟᱠᱟᱱᱟ᱾ ᱥᱟᱱᱛᱟᱞᱤ ᱮᱰᱩᱠᱮᱥᱚᱱ ᱵᱳᱨᱰ ᱜᱚᱴᱷᱚᱱ, ᱟᱭᱴᱤᱰᱤᱯᱤ ᱮᱞᱟᱠᱟ ᱠᱚᱨᱮ ᱞᱚᱜᱚᱱ ᱯᱚᱧᱪᱚᱢ ᱛᱚᱯᱚᱥᱤᱞᱤ ᱞᱟᱹᱜᱩ, ᱩᱥᱟᱹᱨᱟ ᱡᱟᱦᱮᱨ ᱛᱷᱟᱱ ᱠᱚᱨᱮᱱᱟᱜ ᱯᱟᱴᱴᱟ ᱮᱢ, ᱩᱥᱟᱹᱨᱟ ᱢᱟᱹᱡᱷᱤ ᱵᱷᱟᱛᱟ, ᱱᱟᱭᱠᱮ ᱵᱷᱟᱛᱟ ᱮᱢ, ᱟᱡᱚᱫᱤᱭᱟᱹ ᱵᱩᱨᱩ ᱨᱮ ᱴᱩᱨᱜᱟ ᱯᱨᱚᱡᱮᱠᱴ ᱵᱟᱹᱛᱤᱞ, ᱥᱤᱮᱱᱴᱤ ᱮᱠᱴ, ᱮᱥᱤᱯᱤᱴᱤ ᱮᱠᱴ ᱵᱚᱦᱟᱞ ᱛᱟᱦᱮᱱ ᱢᱟ, ᱱᱚᱝᱠᱟᱱ ᱟᱭᱢᱟ ᱫᱟᱹᱵᱤ ᱥᱟᱶᱛᱮ ᱥᱛᱷᱟᱱᱤᱭᱚ ᱵᱞᱚᱠ ᱵᱷᱤᱛᱛᱤᱠ ᱟᱭᱢᱟ ᱫᱟᱹᱵᱤ ᱠᱚᱦᱚᱸ ᱥᱟᱵ ᱨᱟᱠᱟᱵ ᱟᱠᱟᱫᱟ ᱠᱚ᱾ ᱫᱟᱹᱵᱤ ᱥᱟᱠᱟᱢ ᱮᱢ ᱚᱠᱛᱚ ᱨᱮ ᱯᱟᱨᱜᱟᱱᱟ ᱵᱟᱵᱟ ᱠᱚ ᱥᱟᱶᱛᱮ ᱟᱠᱚᱨᱮᱱ ᱥᱟᱯᱟᱵᱚᱛᱤᱠ ᱥᱮᱴᱮᱨ ᱠᱚ ᱛᱟᱦᱮᱸ ᱠᱟᱱᱟ᱾ ᱡᱷᱟᱲᱜᱨᱟᱢ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱡᱚᱦᱟᱨ, ᱤᱧ ᱡᱷᱟᱲᱜᱨᱟᱢ ᱡᱮᱞᱟ ᱜᱚᱰᱮᱛ ᱥᱚᱢᱟᱭ ᱦᱟᱸᱥᱫᱟ ᱟᱯᱮ ᱠᱚ ᱥᱟᱢᱟᱝ ᱨᱮ ᱛᱮᱦᱮᱧ ᱡᱷᱟᱲᱜᱨᱟᱢ ᱡᱮᱞᱟ ᱨᱮᱱᱟᱜ ᱡᱟᱦᱟᱸ ᱢᱮᱢᱳᱨᱮᱱᱰᱟᱢ ᱠᱚ ᱵᱤᱰᱤᱳ ᱠᱚᱴᱷᱮᱱ ᱮᱢ ᱦᱩᱭ ᱞᱮᱱᱟ, ᱚᱱᱟ ᱛᱮᱦᱮᱧ ᱡᱟᱦᱟᱸ ᱫᱟᱹᱵᱤ ᱠᱚ ᱛᱟᱦᱮᱸ ᱠᱟᱱᱟ ᱟᱯᱮ ᱠᱚᱴᱷᱮᱱ ᱥᱚᱫᱚᱨ ᱦᱩᱭᱩᱜ ᱠᱟᱱᱟ᱾ ᱯᱳᱭᱞᱳ ᱨᱮ ᱛᱟᱦᱮᱸ ᱠᱟᱱᱟ ᱥᱟᱱᱛᱟᱲᱤ ᱢᱤᱰᱤᱭᱟᱢ ᱛᱮ ᱪᱟᱞᱟᱜ ᱠᱟᱱ ᱯᱨᱟᱭᱢᱟᱨᱤ ᱠᱷᱚᱱ ᱤᱭᱩᱱᱤᱵᱷᱟᱨᱥᱤᱴᱤ ᱫᱷᱟᱹᱵᱤᱡ ᱥᱟᱱᱛᱟᱲᱤ ᱛᱮ ᱠᱷᱟᱨᱥᱚᱞᱟ ᱨᱚᱲ, ᱚᱞ ᱟᱨ ᱯᱟᱲᱦᱟᱣ ᱵᱟᱰᱟᱭᱟᱱ 5 ᱪᱟᱱᱟᱪ ᱠᱷᱚᱱ 12 ᱪᱟᱱᱟᱪ ᱫᱷᱟᱹᱵᱤᱡ ᱦᱚᱠ ᱦᱤᱛ ᱨᱮᱭᱟᱜ ᱟᱨᱴᱤᱠᱮᱞ 309 ᱞᱮᱠᱟᱛᱮ ᱥᱟᱛᱟᱢ ᱯᱤᱪᱷᱤ ᱡᱩᱫᱟᱹ ᱡᱩᱫᱟᱹ ᱢᱟᱪᱮᱫ ᱢᱟᱪᱮᱛᱟᱹᱱᱤ ᱠᱚ ᱵᱟᱦᱟᱞᱚᱜ ᱢᱟ᱾ ᱫᱚᱥᱟᱨ ᱫᱚ ᱯᱷᱮᱠ ST certificate ᱠᱚ ᱡᱷᱚᱛᱚ ᱜᱮ ᱥᱚᱨᱠᱟᱨᱤ ᱟᱹᱱᱟᱹᱨᱤ ᱞᱮᱠᱟᱛᱮ ᱥᱤᱡᱚᱜ ᱢᱟ ᱟᱨ ᱯᱷᱮᱠ ST certificate ᱦᱚᱲ ᱠᱚ ᱧᱮᱞ ᱡᱚᱝ ᱞᱮᱠᱟᱱ ᱥᱟᱥᱮᱛ ᱠᱚ ᱧᱟᱢ ᱢᱟ᱾ ᱛᱮᱥᱟᱨ ᱨᱮ ᱯᱚᱪᱷᱤᱢ ᱵᱟᱝᱞᱟ ᱯᱚᱱᱚᱛ ᱨᱮᱭᱟᱜ ITDP ᱮᱞᱟᱠᱟ ᱠᱚᱫᱚ ᱟᱨᱴᱤᱠᱮᱞ 244 ᱞᱮᱠᱟᱛᱮ ᱟᱹᱰᱤ ᱩᱥᱟᱹᱨᱟ ᱛᱮ ᱯᱷᱤᱯᱛᱷ ᱥᱤᱰᱩᱞ ᱟᱣᱛᱟ ᱨᱮ ᱥᱮᱞᱮᱫᱚᱜ ᱢᱟ᱾ ᱟᱞᱮ ᱠᱷᱮᱨᱣᱟᱞ ᱦᱚᱯᱚᱱ ᱠᱚᱣᱟᱜ ᱠᱟᱥᱴᱚᱢᱟᱨᱤ ᱞᱚ ᱞᱮᱠᱟᱛᱮ ᱵᱤᱨ ᱵᱩᱨᱩ ᱥᱮᱸᱫᱽᱨᱟ ᱠᱟᱨᱠᱟ ᱡᱤᱭᱟᱹᱲ ᱛᱟᱦᱮᱱ ᱢᱟ ᱟᱨ 1908 ᱥᱟᱞ ᱨᱮᱭᱟᱜ CNT act, SPT act ᱫᱚ ᱨᱤᱦᱤᱴ ᱛᱟᱦᱮᱱ ᱢᱟ ᱢᱮᱱᱛᱮ ᱫᱟᱹᱵᱤ ᱥᱟᱢᱟᱝᱚᱜ ᱠᱟᱱᱟ᱾ ᱱᱚᱣᱟ ᱥᱟᱶᱛᱮ ᱟᱡᱚᱫᱤᱭᱟᱹ ᱵᱩᱨᱩ ᱨᱮ ᱴᱩᱨᱜᱟ ᱯᱨᱚᱠᱚᱞᱯᱚ ᱧᱩᱛᱩᱢ ᱠᱟᱛᱮ ᱟᱹᱫᱤᱵᱟᱹᱥᱤ ᱠᱚ ᱩᱪᱪᱷᱮᱫ ᱨᱮᱱᱟᱜ ᱡᱟᱦᱟᱸ ᱥᱚᱲᱚᱡᱚᱱᱛᱨᱚ ᱪᱟᱞᱟᱜ ᱠᱟᱱᱟ, ᱱᱚᱣᱟ ᱟᱹᱰᱤ ᱞᱚᱜᱚᱱ ᱦᱟᱹᱯᱤᱫᱚᱜ ᱢᱟ᱾ ᱚᱸᱰᱮᱱ ᱟᱹᱫᱤᱵᱟᱹᱥᱤ ᱠᱚ ᱥᱮᱫᱟᱭ ᱞᱮᱠᱟᱜᱮ ᱱᱤᱛ ᱦᱚᱸ ᱟᱨ ᱦᱟᱯᱮᱱ ᱫᱤᱱ ᱦᱚᱸ ᱡᱟᱛᱮ ᱟᱠᱚᱣᱟᱜ ᱢᱟᱹᱱ ᱢᱚᱦᱚᱛ ᱟᱛᱮ ᱠᱚ ᱵᱟᱧᱪᱟᱜ, ᱚᱱᱟ ᱨᱮᱱᱟᱜ ᱫᱟᱹᱵᱤ ᱫᱚᱦᱚ ᱦᱩᱭᱱᱟ᱾ ᱤᱱᱟᱹ ᱥᱟᱶᱛᱮ 2000 ᱥᱟᱞ ᱨᱮᱱᱟᱜ ᱯᱷᱚᱨᱮᱥᱴ ᱮᱠᱴ ᱞᱮᱠᱟᱛᱮ ᱛᱚᱸᱜᱮ ᱢᱮᱱᱟᱜ ᱡᱟᱦᱮᱨ ᱛᱷᱟᱱ ᱯᱟᱴᱴᱟ ᱟᱨ ᱨᱮᱠᱚᱨᱰ ᱠᱟᱹᱢᱤ ᱠᱚ ᱟᱹᱰᱤ ᱩᱥᱟᱹᱨᱟ ᱦᱩᱭ ᱥᱟᱹᱛᱚᱜ ᱢᱟ᱾ ᱠᱷᱮᱨᱣᱟᱲ ᱟᱛᱳ ᱨᱮᱱ ᱜᱟᱹᱞᱤᱢ ᱞᱮᱠᱟᱛᱮ ᱢᱟᱹᱡᱷᱤ ᱢᱟᱯᱟᱡᱤ ᱵᱷᱟᱛᱟ ᱠᱚ ᱧᱟᱢ ᱢᱟ᱾ ᱥᱮᱯᱟᱨᱮᱴ ᱥᱟᱱᱛᱟᱲ ᱠᱚᱣᱟᱜ ᱨᱤᱞᱤᱡᱤᱭᱟᱱ ᱠᱳᱰ ᱠᱚᱞᱟᱢ ᱨᱮ ᱥᱟᱹᱨᱤ ᱫᱷᱚᱨᱚᱢ ᱜᱮ ᱞᱮᱠᱷᱟ ᱦᱩᱭᱩᱜ ᱢᱟ ᱢᱮᱱᱛᱮ ᱵᱤᱫᱷᱟᱱ ᱥᱚᱵᱷᱟ ᱨᱮ ᱵᱤᱞ ᱯᱟᱥᱚᱜ ᱢᱟ᱾ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ ᱡᱷᱟᱲᱜᱨᱟᱢ ᱤᱭᱩᱱᱤᱵᱷᱟᱨᱥᱤᱴᱤ ᱫᱚ ᱥᱟᱱᱛᱟᱞᱤ ᱢᱤᱰᱤᱭᱟᱢ ᱛᱮᱜᱮ ᱦᱩᱭᱩᱜ ᱢᱟ ᱢᱮᱱᱛᱮ ᱫᱟᱹᱵᱤ ᱥᱟᱢᱟᱝᱚᱜ ᱠᱟᱱᱟ᱾ ᱯᱚᱞᱯᱚᱞᱟ ᱜᱟᱰᱟ ᱵᱟᱸᱫᱷ ᱠᱷᱚᱱ ᱵᱷᱚᱲᱚᱵᱷᱚᱲᱤ ᱠᱮᱱᱮᱞ ᱡᱟᱦᱟᱸ ᱡᱟᱢᱵᱚᱱᱤ BDO ᱚᱱᱛᱚᱨᱜᱚᱛᱚ ᱨᱮ ᱢᱮᱱᱟᱜᱼᱟ, ᱚᱱᱟ ᱠᱮᱱᱮᱞ ᱡᱟᱛᱮ ᱯᱟᱠᱟᱯᱚᱠᱛᱚ ᱛᱮᱭᱟᱨᱚᱜ ᱢᱟ᱾ ᱤᱱᱟᱹ ᱥᱟᱶᱛᱮ ᱟᱵᱟᱥ ᱡᱳᱡᱚᱱᱟ ᱠᱚᱨᱮᱱᱟᱜ ᱡᱟᱦᱟᱸ ᱯᱨᱚᱠᱚᱞᱯᱚ ᱠᱚ ᱢᱮᱱᱟᱜᱼᱟ, ᱥᱟᱱᱟᱢ ᱨᱮᱸᱜᱮᱡ ᱟᱹᱫᱤᱵᱟᱹᱥᱤ ᱠᱚ ᱡᱚᱛᱷᱟᱛ ᱥᱟᱺᱦᱤᱡ ᱡᱟᱛᱮ ᱠᱚ ᱧᱟᱢ ᱢᱟ᱾ 60 ᱥᱮᱨᱢᱟ ᱩᱢᱮᱨᱟᱱ ᱦᱚᱲ ᱠᱚ ᱟᱨ ᱵᱟᱝ ᱚᱱᱟ ᱠᱷᱚᱱ ᱵᱟᱹᱲᱛᱤ ᱩᱢᱮᱨᱟᱱ ᱦᱚᱲ ᱠᱚ ᱡᱟᱛᱮ ᱟᱠᱚᱣᱟᱜ ᱢᱟᱹᱱ ᱥᱟᱞᱟᱜ ᱛᱮ ᱵᱷᱟᱛᱟ ᱠᱚ ᱧᱟᱢ ᱢᱟ᱾ ᱥᱟᱹᱨᱤ ᱨᱮᱸᱜᱮᱡ ᱦᱚᱲ ᱠᱚᱜᱮ BPL, AAI ration card ᱫᱚᱠᱚ ᱧᱟᱢ ᱢᱟ᱾ ᱟᱹᱫᱤᱵᱟᱹᱥᱤ ᱟᱛᱳ ᱠᱚᱨᱮ ᱠᱚᱝᱠᱨᱤᱴ ᱨᱳᱰ ᱥᱮ ᱠᱟᱞᱪᱟᱨᱟᱞ ᱥᱮᱱᱴᱟᱨ ᱦᱩᱭᱩᱜ ᱢᱟ᱾ ᱱᱤᱭᱟᱹ ᱥᱟᱶᱛᱮ ᱱᱚᱣᱟ ᱡᱟᱢᱵᱚᱱᱤ ᱵᱞᱚᱠ ᱨᱮᱱᱟᱜ ᱢᱟᱨᱥᱟᱞ ᱯᱤᱲ ᱨᱮ ᱢᱮᱱᱟᱜ ᱡᱟᱦᱟᱸ ᱰᱩᱞᱩᱝ ᱜᱟᱰᱟ ᱪᱮᱛᱟᱱ ᱨᱮᱜᱮ ᱢᱤᱫ ᱥᱟᱸᱠᱚ ᱛᱟᱦᱮᱸ ᱠᱟᱱᱟ, ᱵᱨᱤᱡᱽ ᱛᱟᱦᱮᱸ ᱠᱟᱱᱟ, ᱚᱱᱟ ᱵᱟᱱ ᱫᱟᱜ ᱛᱮ ᱟᱹᱛᱩ ᱟᱠᱟᱱᱟ᱾ ᱡᱟᱦᱟᱸ ᱩᱛᱨᱟᱹᱥᱳᱞ ᱨᱮ ᱯᱟᱨᱚᱢᱚᱜ ᱡᱟᱛᱮ ᱯᱟᱠᱟᱯᱚᱠᱛᱚ ᱢᱤᱫᱴᱮᱱ ᱵᱨᱤᱡᱽ ᱛᱮᱭᱟᱨᱚᱜ ᱢᱟ, ᱱᱚᱣᱟ ᱞᱟᱹᱜᱤᱫ ᱛᱮ ᱛᱮᱦᱮᱧ ᱡᱟᱢᱵᱚᱱᱤ ᱵᱤᱰᱤᱳ ᱴᱷᱮᱱ ᱫᱟᱹᱵᱤ ᱥᱟᱢᱟᱝ ᱮᱱᱟ᱾ ᱱᱤᱭᱟᱹ ᱥᱟᱶᱛᱮ ᱡᱷᱟᱲᱜᱨᱟᱢ ᱡᱮᱞᱟ ᱨᱮ ᱟᱭᱢᱟ ᱢᱩᱞᱩᱠ ᱠᱚᱨᱮ, ᱟᱭᱢᱟ ᱵᱞᱚᱠ ᱠᱚᱨᱮ ᱢᱩᱞᱩᱠ ᱯᱟᱨᱜᱟᱱᱟ ᱵᱟᱵᱟ ᱠᱚ, ᱯᱤᱲ ᱯᱟᱨᱜᱟᱱᱟ ᱵᱟᱵᱟ ᱠᱚ ᱛᱮᱦᱮᱧ ᱵᱤᱰᱤᱳ ᱴᱷᱮᱱ ᱱᱚᱜᱼᱚ ᱱᱚᱝᱠᱟ ᱜᱮ ᱢᱩᱞᱚᱛᱚ ᱛᱮᱦᱮᱧ ᱥᱟᱨᱟ ᱵᱟᱝᱞᱟ, ᱯᱚᱥᱪᱤᱢ ᱵᱟᱝᱞᱟ, ᱥᱟᱨᱟ ᱯᱚᱥᱪᱤᱢ ᱵᱟᱝᱞᱟ ᱥᱮ ᱯᱚᱥᱪᱤᱢ ᱵᱚᱝᱜᱚ ᱨᱮᱱᱟᱜ ᱟᱱᱟᱴ ᱥᱟᱶ ᱥᱟᱶᱛᱮ ᱟᱯᱟᱱ ᱟᱹᱯᱤᱱ ᱢᱩᱞᱩᱠ ᱨᱮᱱᱟᱜ ᱟᱱᱟᱴ ᱠᱚ ᱛᱮᱦᱮᱧ ᱵᱤᱰᱤᱳ ᱠᱚᱴᱷᱮᱱ ᱠᱚ ᱞᱟᱹᱭ ᱥᱚᱫᱚᱨ ᱠᱮᱫ ᱛᱟᱵᱚᱱᱟ᱾ ᱟᱨᱦᱚᱸ ᱱᱚᱣᱟ ᱫᱟᱜ ᱡᱟᱹᱲᱤ ᱛᱮ ᱡᱟᱦᱟᱸᱭ ᱢᱩᱞᱩᱠ ᱠᱚ ᱱᱤᱛ ᱫᱷᱟᱹᱵᱤᱡ ᱛᱮ ᱟᱹᱣᱨᱤ ᱠᱚ ᱮᱢ ᱫᱟᱲᱮᱭᱟᱜ ᱛᱟᱵᱚᱱᱟ, ᱩᱱᱠᱩ ᱦᱚᱸ ᱟᱹᱰᱤ ᱩᱥᱟᱹᱨᱟ ᱱᱚᱣᱟ ᱟᱜᱚᱥᱴ ᱨᱮᱱᱟᱜ ᱯᱷᱟᱥᱴ ᱩᱭᱤᱠ ᱛᱮᱜᱮ ᱠᱚ ᱟᱠᱚᱣᱟᱜ ᱫᱟᱹᱵᱤ ᱥᱟᱠᱟᱢ ᱠᱚ ᱮᱢ ᱛᱟᱵᱚᱱᱟ᱾ ᱱᱚᱣᱟ ᱢᱮᱱᱛᱮ ᱛᱮᱦᱮᱧ ᱥᱟᱱᱟᱢ ᱢᱩᱞᱩᱠ ᱯᱟᱨᱜᱟᱱᱟ ᱵᱟᱵᱟ ᱠᱚᱴᱷᱮᱱ ᱵᱟᱲᱟᱭ ᱠᱟᱱᱟ᱾ ᱢᱟ ᱮᱱᱠᱷᱟᱱ ᱥᱟᱱᱟᱢ ᱧᱮᱧᱮᱞᱤᱭᱟᱹ ᱥᱩᱥᱟᱹᱨᱤᱭᱟᱹ ᱠᱚᱴᱷᱮᱱ ᱛᱮᱦᱮᱧ ᱡᱷᱟᱲᱜᱨᱟᱢ ᱡᱮᱞᱟ ᱜᱚᱰᱮᱛ ᱵᱟᱵᱟ ᱯᱟᱦᱴᱟ ᱠᱷᱚᱱ ᱫᱚᱦᱲᱟ ᱛᱮ ᱞᱟᱥᱟᱲᱦᱮᱫ ᱡᱚᱦᱟᱨ ᱪᱟᱞ ᱠᱟᱛᱮ ᱛᱮᱦᱮᱧᱟᱜ ᱱᱚᱣᱟ ᱠᱷᱚᱵᱚᱨ ᱠᱚᱫᱚ ᱱᱤᱛ ᱞᱮᱠᱟ ᱫᱚ ᱱᱚᱰᱮ ᱜᱮ ᱥᱚᱫᱚᱨ ᱦᱩᱭᱱᱟ᱾ ᱢᱟ ᱮᱱᱠᱷᱟᱱ ᱢᱩᱪᱟᱹᱫ᱾ ᱵᱟᱝ ᱠᱟᱛᱮ ᱚᱱᱟ ᱜᱟᱹᱰᱤ ᱠᱚ, ᱡᱟᱦᱟᱸ ᱠᱚ ᱡᱩᱣᱟᱹᱱ ᱜᱟᱹᱰᱤ ᱠᱚ, ᱮᱢᱟᱱ ᱜᱟᱹᱰᱤ ᱠᱚᱯᱮ ᱟᱹᱜᱩ ᱟᱠᱟᱫ ᱛᱟᱵᱚᱱᱟ, ᱚᱱᱟ ᱠᱚ ᱠᱟᱹᱴᱤᱡ ᱧᱮᱞ ᱧᱮᱯᱮᱞ ᱠᱟᱛᱮ ᱟᱵᱚᱣᱟᱜ ᱱᱚᱣᱟ ᱟᱠᱷᱲᱟ ᱫᱷᱟᱨᱟ ᱯᱟᱥᱮ ᱱᱟᱯᱟᱭ ᱛᱮ ᱫᱚᱦᱚᱭ ᱛᱟᱵᱚᱱ ᱯᱮ᱾ ᱟᱨ ᱡᱟᱦᱟᱸᱭ ᱥᱩᱥᱟᱹᱨᱤᱭᱟᱹ ᱵᱚᱭᱦᱟ ᱠᱚ, ᱮᱢᱟᱱ ᱵᱚᱭᱦᱟ ᱠᱚ, ᱢᱟᱹᱡᱷᱤ ᱢᱟᱯᱟᱡᱤ ᱡᱟᱦᱟᱸᱭ ᱠᱚ ᱯᱮ ᱥᱮᱴᱮᱨᱚᱜ ᱠᱟᱱ ᱛᱟᱵᱚᱱᱟ, ᱧᱮᱞ ᱮᱫᱟ ᱵᱚᱱ, ᱱᱚᱛᱮ ᱰᱟᱹᱦᱤ ᱨᱮᱱᱟᱜ ᱥᱟᱢᱟᱝ ᱥᱮᱫ ᱜᱮᱵᱚᱱ ᱦᱤᱡᱩᱜᱼᱟ᱾ ᱦᱟᱱᱛᱮ ᱱᱟᱛᱮ ᱵᱟᱝ ᱜᱷᱩᱨᱮ ᱜᱷᱩᱨᱮ ᱠᱟᱛᱮ ᱫᱮᱞᱟ ᱵᱚᱱ, ᱫᱮᱞᱟ ᱵᱚᱱ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱟᱹᱰᱤᱜᱟᱱ ᱩᱥᱟᱹᱫ ᱫᱩᱞᱟᱹᱲ ᱡᱚᱦᱟᱨ ᱪᱟᱞ᱾ ᱪᱟᱞᱟᱣᱮᱱ 5 ᱡᱩᱞᱟᱭ 2021 ᱢᱟᱹᱦᱤᱛ ᱦᱤᱞᱳᱜ ᱵᱟᱹᱭᱦᱟᱹᱲ ᱨᱮ ᱫᱟᱜ ᱫᱷᱚᱨᱟᱣ ᱚᱠᱛᱚ ᱥᱤᱠᱟᱹᱴᱤ ᱟᱛᱳ ᱨᱮᱱ ᱞᱟᱞᱢᱳᱦᱚᱱ ᱢᱩᱨᱢᱩ ᱫᱚ ᱵᱟᱹᱭᱨᱤ ᱠᱚ ᱜᱚᱡ ᱞᱮᱫᱮᱭᱟ᱾ ᱚᱱᱟ ᱜᱷᱚᱴᱚᱱᱟ ᱚᱠᱚᱭ ᱥᱮ ᱚᱠᱚᱭ ᱠᱚ ᱡᱚᱲᱟᱣ ᱢᱮᱱᱟᱜ ᱠᱚᱣᱟ ᱱᱤᱛ ᱦᱟᱹᱵᱤᱡ ᱛᱮ ᱵᱟᱝ ᱵᱟᱲᱟᱭ ᱟᱠᱟᱱᱟ᱾ ᱟᱨ ᱛᱤᱱᱟᱹᱜ ᱜᱟᱱ ᱯᱨᱚᱥᱟᱥᱚᱱ ᱯᱟᱦᱴᱟ ᱠᱷᱚᱱ ᱠᱟᱹᱢᱤ ᱞᱟᱦᱟ ᱤᱫᱤ ᱟᱠᱟᱱᱟ, ᱪᱮᱫ ᱦᱚᱸ ᱵᱟᱝ ᱵᱟᱲᱟᱭ ᱧᱟᱢᱚᱜ ᱠᱟᱱᱟ᱾ ᱚᱱᱟ ᱠᱷᱟᱹᱛᱤᱨ ᱞᱟᱞᱢᱳᱦᱚᱱ ᱢᱩᱨᱢᱩ ᱩᱭᱦᱟᱹᱨ ᱥᱟᱞᱟᱜ ᱟᱨ ᱠᱷᱩᱱᱤ ᱠᱚ ᱥᱟᱵ ᱠᱟᱛᱮ ᱠᱚᱨᱰᱟ ᱥᱟᱹᱥᱛᱤ ᱮᱢ ᱨᱮᱱᱟᱜ ᱫᱟᱹᱵᱤ ᱛᱮ ᱯᱨᱚᱛᱤᱵᱟᱫ ᱥᱚᱵᱷᱟ 30 ᱡᱩᱞᱟᱭ 2021 ᱢᱟᱹᱦᱤᱛ ᱦᱤᱞᱳᱜ ᱵᱮᱲᱟ 11 ᱴᱟᱲᱟᱝ ᱚᱠᱛᱚ ᱯᱩᱨᱵᱚ ᱵᱚᱨᱫᱷᱚᱢᱟᱱ ᱨᱮᱱᱟᱜ ᱥᱤᱠᱟᱹᱴᱤ ᱟᱛᱳ ᱨᱮ ᱢᱤᱫ ᱢᱟᱨᱟᱝ ᱯᱨᱚᱛᱤᱵᱟᱫ ᱥᱚᱵᱷᱟ ᱦᱩᱭ ᱮᱱᱟ᱾ ᱚᱱᱟ ᱯᱨᱚᱛᱤᱵᱟᱫ ᱥᱚᱵᱷᱟ ᱨᱮ ᱥᱮᱴᱮᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ, ᱟᱥᱮᱠᱟ ᱮᱢᱟᱱ ᱜᱟᱛᱮ ᱜᱟᱶᱛᱟ ᱥᱚᱝᱜᱚᱴᱷᱚᱱ ᱠᱚ᱾ ᱥᱟᱱᱟᱢ ᱜᱟᱶᱛᱟ ᱨᱮᱱ ᱥᱩᱥᱟᱹᱨᱤᱭᱟᱹ ᱠᱚ ᱜᱟᱞᱚᱪ ᱫᱚᱦᱚ ᱠᱟᱛᱮ ᱫᱳᱥᱤ ᱞᱚᱜᱚᱱ ᱛᱮ ᱥᱟᱵ ᱠᱟᱛᱮ ᱠᱚᱨᱰᱟ ᱫᱟᱹᱵᱤ ᱠᱚ ᱫᱚᱦᱚ ᱠᱮᱫᱟ᱾ ᱥᱮᱴᱮᱨ ᱞᱮᱱ ᱜᱟᱛᱮ ᱜᱟᱶᱛᱟ ᱡᱚᱛᱚ ᱠᱚ ᱴᱷᱮᱱ ᱠᱷᱚᱱ ᱢᱤᱫᱴᱟᱝ ᱠᱟᱛᱷᱟ ᱨᱟᱠᱟᱵ ᱦᱮᱡ ᱮᱱᱟ᱾ ᱫᱟᱨᱟᱭ ᱠᱟᱱ ᱫᱤᱱ ᱨᱮ ᱱᱚᱝᱠᱟ ᱜᱷᱚᱴᱚᱱᱟ ᱟᱞᱚ ᱜᱷᱚᱴᱟᱜ ᱢᱟ, ᱚᱱᱟ ᱤᱫᱤ ᱠᱟᱛᱮ ᱦᱚᱸ ᱜᱟᱞᱚᱪ ᱦᱩᱭ ᱮᱱᱟ᱾ ᱡᱩᱫᱤ ᱱᱚᱝᱠᱟ ᱜᱷᱚᱴᱚᱱᱟ ᱟᱨ ᱜᱷᱚᱴᱟᱜᱼᱟ, ᱜᱟᱛᱮ ᱜᱟᱶᱛᱟ ᱢᱤᱫ ᱠᱟᱛᱮ ᱧᱤᱨ ᱯᱷᱮᱰ ᱨᱮᱱᱟᱜ ᱟᱹᱰᱤ ᱫᱚᱨᱠᱟᱨ ᱜᱮᱭᱟ᱾ ᱧᱮᱞᱮᱫ ᱜᱮᱭᱟᱵᱚᱱ, ᱢᱤᱫ ᱪᱟᱸᱫᱚ ᱦᱩᱭᱩᱜ ᱛᱮ ᱪᱟᱞᱟᱜ ᱠᱟᱱᱟ, ᱮᱱᱛᱮ ᱨᱮᱦᱚᱸ ᱯᱨᱚᱥᱟᱥᱚᱱ ᱪᱮᱫ ᱠᱚ ᱪᱤᱠᱟᱹ ᱟᱠᱟᱫᱟ ᱥᱮ ᱛᱤᱱᱟᱹᱜ ᱜᱟᱱ ᱠᱟᱹᱢᱤ ᱦᱚᱨᱟ ᱠᱚ ᱞᱟᱦᱟ ᱤᱫᱤ ᱟᱠᱟᱫᱟ, ᱡᱟᱦᱟᱱ ᱪᱮᱫ ᱦᱚᱸ ᱵᱟᱝ ᱵᱟᱲᱟᱭᱚᱜ ᱠᱟᱱᱟ᱾ ᱡᱟᱦᱟᱸᱭ ᱜᱮ ᱡᱟᱦᱟᱸ ᱥᱚᱝᱜᱚᱴᱷᱚᱱ ᱵᱚᱱ ᱠᱚᱨᱟᱣᱮᱫ, ᱡᱩᱢᱤᱫ ᱪᱷᱟᱰᱟ ᱵᱟᱧᱪᱟᱣ ᱵᱟᱹᱱᱩᱜᱼᱟ᱾ ᱡᱩᱢᱤᱫ ᱨᱮᱜᱮ ᱫᱟᱲᱮ ᱢᱮᱱᱟᱜᱼᱟ᱾ ᱞᱳᱠ, নাকি হচ্ছে আসেকার লোক, নাকি ধরম বাইসির লোক, এইভাবে আমাদের বিচ্ছিন্ন করা যাবে না। আমি বলছি, যেখানেই সাঁওতাল আদিবাসীদের উপর নির্যাতন অত্যাচার হবে, সেইখানেই প্রতিবাদে সরব হবে এই সাঁওতাল আদিবাসীরা। আপনারা আগামী দিনের জন্য আপনারা প্রস্তুত থাকুন। এখানকার মুসলিম ভাইরা সেদিন অনেক ভূমিকা পালন করেছেন। আমি খবর শুনেছি, এই রাস্তা অবরোধের প্রতিবাদ সংগঠিত করার জন্য এই মুসলিম ভাইরা হচ্ছে এগিয়ে এসেছে। তত আদিবাসী ভাইরা ছিল না। আমি মুসলিম ভাইদের আমি ধন্যবাদ জানাচ্ছি। আপনারা ধর্ম দেখেননি, জাত দেখেননি, একটা সুস্থ সবল মানুষ তাকে খুন করা হয়েছে, তার প্রতিবাদ আপনারা চেয়েছেন। আমরা আপনাদেরকে ধন্যবাদ জানাচ্ছি। এই ধর্ম নিরপেক্ষ মানসিকতা এবং ন্যায্যতার প্রশ্নে আপনারা মত প্রকাশ করেছেন বলে। ᱟᱥᱟᱲ ᱥᱨᱟᱵᱚᱱ ᱢᱟᱥ ᱫᱟᱜ ᱡᱟᱹᱯᱩᱫ ᱫᱤᱱ᱾ ᱥᱮᱨᱢᱟ ᱨᱮ ᱨᱤᱢᱤᱞ ᱡᱟᱨᱣᱟ ᱞᱮᱱᱠᱷᱟᱱ ᱜᱮ ᱡᱷᱚᱢᱚᱨ ᱫᱟᱜ ᱮ ᱡᱟᱹᱲᱤᱭᱟ᱾ ᱵᱚᱨᱥᱟ ᱢᱟᱲᱟᱝ ᱠᱷᱚᱱ ᱞᱮᱛᱟᱲ ᱜᱮ ᱫᱟᱜ ᱟᱹᱜᱩᱭᱮᱫ ᱠᱟᱱ ᱠᱷᱟᱹᱛᱤᱨ ᱦᱟᱞᱮ ᱡᱟᱹᱯᱩᱫ ᱚᱠᱛᱚ 30ᱥᱮ ᱡᱩᱞᱟᱭ 2021 ᱢᱟᱹᱦᱤᱛ ᱦᱤᱞᱚᱜ ᱵᱟᱸᱠᱩᱲᱟ ᱡᱮᱞᱟ ᱥᱟᱨᱮᱝᱜᱟ ᱵᱞᱚᱠ ᱨᱮᱱᱟᱜ ᱠᱩᱪᱚᱞᱞᱟ ᱜᱷᱟᱹᱴᱤ ᱟᱪᱠᱟ ᱜᱮ ᱵᱟᱨᱭᱟ ᱟᱹᱫᱤᱵᱟᱹᱥᱤ ᱥᱟᱱᱛᱟᱞᱟᱜ ᱚᱲᱟᱜ ᱫᱟᱜ ᱡᱟᱹᱲᱤ ᱡᱟᱹᱯᱩᱫ ᱠᱷᱟᱹᱛᱤᱨ ᱞᱟᱹᱱᱫᱩᱵ ᱮᱱᱟ᱾ ᱟᱹᱰᱤ ᱢᱟᱨᱟᱝ ᱫᱩᱨᱜᱷᱚᱴᱚᱱᱟ ᱜᱮ ᱜᱷᱚᱴᱟᱣ ᱫᱟᱲᱮ ᱠᱚᱜᱼᱟ, ᱢᱮᱱᱠᱷᱟᱱ ᱚᱱᱟ ᱚᱠᱛᱚ ᱚᱲᱟᱜ ᱨᱮ ᱚᱠᱚᱭ ᱦᱚᱸ ᱵᱟᱝ ᱠᱚ ᱛᱟᱦᱮᱸ ᱠᱟᱱ ᱠᱷᱟᱹᱛᱤᱨ ᱫᱩᱨᱜᱷᱚᱴᱚᱱᱟ ᱠᱷᱚᱱ ᱠᱚ ᱵᱟᱧᱪᱟᱣ ᱮᱱᱟ᱾ ᱵᱟᱰᱟᱭ ᱧᱟᱢ ᱟᱠᱟᱱᱟ, ᱵᱟᱨᱭᱟ ᱚᱲᱟᱜ ᱵᱷᱤᱛᱨᱤ ᱨᱮ ᱢᱤᱫ ᱦᱚᱲᱟᱜ ᱧᱩᱛᱩᱢ ᱫᱚ ᱥᱚᱨᱩᱯ ᱥᱚᱨᱮᱱ, ᱮᱴᱟᱜᱤᱡ ᱫᱚ ᱢᱚᱝᱜᱚᱞ ᱥᱚᱨᱮᱱ᱾ ᱚᱲᱟᱜ ᱨᱟᱹᱯᱩᱫ ᱮᱱ ᱠᱷᱟᱹᱛᱤᱨ ᱛᱟᱦᱮᱱ ᱞᱟᱹᱜᱤᱫ ᱟᱹᱰᱤ ᱮᱴᱠᱮᱴᱚᱬᱮ ᱨᱮᱠᱚ ᱯᱟᱲᱟᱣ ᱟᱠᱟᱱᱟ᱾ ᱡᱷᱟᱴᱟᱞ ᱠᱟᱴᱟᱞ ᱦᱟᱸᱰᱮ ᱱᱟᱰᱮ ᱛᱟᱦᱮᱱ ᱦᱩᱭᱩᱜ ᱠᱟᱱᱟ᱾ ᱚᱲᱟᱜ ᱵᱷᱤᱛᱨᱤ ᱨᱮ ᱛᱟᱦᱮᱸ ᱠᱟᱱ ᱡᱤᱱᱤᱥ ᱯᱚᱛᱨᱚ ᱱᱚᱥᱴᱚ ᱟᱠᱟᱱᱟ ᱟᱨ ᱠᱤᱪᱷᱩ ᱠᱟᱜᱚᱡᱽ ᱯᱚᱛᱨᱚ ᱦᱚᱸ ᱱᱚᱥᱴᱚ ᱟᱠᱟᱱᱟ ᱢᱮᱱᱛᱮ ᱠᱤᱱ ᱵᱟᱰᱟᱭ ᱦᱚᱪᱚ ᱟᱠᱟᱫᱟ᱾ ᱟᱹᱛᱩ ᱨᱮᱱ ᱦᱚᱲ ᱠᱚ ᱟᱨ ᱢᱤᱫ ᱵᱟᱨ ᱥᱟᱶᱛᱟ ᱥᱩᱥᱟᱹᱨᱤᱭᱟᱹ ᱚᱱᱟ ᱠᱤᱱ ᱚᱲᱟᱜ ᱜᱚᱲᱚ ᱟᱠᱚ ᱞᱟᱹᱜᱤᱫ ᱞᱟᱦᱟ ᱦᱮᱡ ᱟᱠᱟᱱᱟ᱾ ᱵᱟᱰᱟᱭ ᱧᱟᱢ ᱟᱠᱟᱱᱟ, ᱥᱟᱨᱮᱝᱜᱟ ᱵᱞᱚᱠ ᱨᱮ ᱪᱤᱴᱷᱤ ᱥᱟᱠᱟᱢ ᱮᱢ ᱨᱮᱱᱟᱜ ᱠᱟᱹᱢᱤ ᱦᱚᱨᱟ ᱪᱟᱞᱟᱜ ᱠᱟᱱᱟ᱾ ᱱᱚᱣᱟ ᱦᱚᱸ ᱵᱟᱰᱟᱭ ᱟᱠᱟᱱᱟ ᱡᱮ ᱚᱸᱰᱮ ᱮᱞᱟᱠᱟ ᱨᱮᱱ MLA Mrityunjay Murmu ᱜᱚᱢᱠᱮ ᱴᱷᱮᱱ ᱦᱚᱸ ᱪᱤᱴᱷᱤ ᱥᱟᱠᱟᱢ ᱟᱨ ᱧᱟᱯᱟᱢ ᱨᱮᱱᱟᱜ ᱠᱩᱨᱩᱢᱩᱴᱩ ᱪᱟᱞᱟᱜ ᱠᱟᱱᱟ᱾ ᱥᱟᱨᱮᱝᱜᱟ ᱠᱷᱚᱱ ᱥᱟᱹᱜᱩᱱ ᱠᱷᱚᱵᱚᱨᱤᱭᱟᱹ ᱚᱛᱚᱱᱩ ᱢᱩᱨᱢᱩ᱾ ᱛᱮᱦᱮᱧᱟᱜ ᱠᱷᱚᱵᱚᱨ ᱫᱚ ᱱᱤᱱ ᱦᱟᱹᱵᱤᱡ ᱜᱮ᱾ ᱟᱨ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾